ᱛᱚ ᱡᱚᱦᱟᱨ ᱜᱮ ᱥᱟᱱᱟᱢ ᱠᱚᱜᱮ, ᱟᱥᱚᱧ ᱡᱚᱛᱚ ᱜᱮᱯᱮ ᱱᱟᱯᱟᱭ ᱜᱮ ᱛᱟᱵᱚᱱᱟ᱾ ᱛᱚ ᱪᱮᱱᱮᱞ ᱡᱩᱫᱤ ᱯᱮ ᱥᱮᱴᱮᱨ ᱠᱟᱱᱟ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱛᱮᱦᱮᱧᱟᱜ ᱮᱯᱞᱤᱠᱮᱥᱚᱱ, ᱢᱟᱱᱮ ᱛᱮᱦᱮᱧ ᱦᱚᱸ ᱯᱞᱮ ᱥᱴᱳᱨ ᱠᱷᱚᱱ ᱮᱯᱞᱤᱠᱮᱥᱚᱱ ᱤᱧ ᱯᱟᱸᱡᱟ ᱟᱹᱜᱩ ᱠᱟᱫᱟ᱾ ᱟᱨ ᱮᱯᱞᱤᱠᱮᱥᱚᱱ ᱧᱩᱛᱩᱢ ᱦᱩᱭᱩᱜ ᱠᱟᱱᱟ ᱤᱢᱮᱡᱽ ᱥᱟᱨᱪ ᱢᱮᱱ᱾ ᱥᱟᱢᱟᱝ ᱨᱮ ᱡᱚᱛᱚ ᱦᱚᱲ ᱯᱮ ᱧᱟᱢᱮᱫ ᱜᱮᱭᱟ᱾ ᱛᱚ ᱚᱱᱟ ᱦᱩᱭᱩᱜ ᱠᱟᱱᱟ ᱱᱚᱣᱟ ᱮᱯᱞᱤᱠᱮᱥᱚᱱ᱾ ᱛᱚ ᱱᱚᱣᱟ ᱮᱯᱞᱤᱠᱮᱥᱚᱱ ᱫᱚ ᱩᱱᱠᱩ ᱞᱟᱹᱜᱤᱫ ᱠᱟᱱᱟ ᱡᱟᱦᱟᱸᱭ ᱦᱚᱭᱛᱳ ᱚᱱᱞᱟᱭᱤᱱ ᱥᱟᱭᱤᱴ ᱨᱮ ᱟᱨᱠᱤ ᱯᱷᱳᱴᱳᱥ ᱠᱚ ᱫᱚᱢᱮ ᱠᱚ ᱯᱟᱸᱡᱟᱭ ᱜᱮᱭᱟ ᱟᱨ ᱵᱟᱝ ᱠᱚ ᱧᱟᱢ ᱜᱮᱭᱟ᱾ ᱛᱚ ᱧᱟᱢ ᱫᱚᱠᱚ ᱧᱟᱢᱟ, ᱜᱩᱜᱩᱞ ᱨᱮ ᱪᱟᱞᱟᱣ ᱠᱟᱛᱮ ᱯᱷᱳᱴᱳᱥ ᱠᱚ ᱯᱟᱸᱡᱟᱭ ᱜᱮᱭᱟ, ᱚᱸᱰᱮ ᱪᱟᱞᱟᱣ ᱠᱟᱛᱮ ᱰᱟᱣᱩᱱᱞᱳᱰ ᱠᱤᱱᱛᱩ ᱟᱹᱰᱤ ᱥᱴᱮᱯ ᱜᱮᱭᱟ᱾ ᱛᱚ ᱱᱚᱰᱮ ᱫᱚ ᱟᱹᱰᱤ ᱥᱚᱦᱚᱡ ᱥᱚᱨᱚᱞ ᱵᱷᱟᱵ ᱛᱮᱢ ᱰᱟᱣᱩᱱᱞᱳᱰ ᱫᱟᱲᱮᱭᱟᱜᱼᱟ᱾ ᱟᱢ ᱡᱩᱫᱤ ᱱᱚᱣᱟ ᱮᱯᱞᱤᱠᱮᱥᱚᱱ ᱮᱢ ᱵᱮᱵᱚᱦᱟᱨᱟ ᱥᱮ ᱱᱚᱣᱟ ᱮᱯᱞᱤᱠᱮᱥᱚᱱ ᱥᱚᱢᱵᱚᱱᱫᱷᱮ ᱵᱟᱢ ᱵᱟᱲᱟᱭᱟ, ᱛᱟᱦᱞᱮ ᱱᱚᱣᱟ ᱮᱯᱞᱤᱠᱮᱥᱚᱱ ᱧᱟᱢ ᱞᱮᱠᱷᱟᱱ, ᱢᱟᱱᱮ ᱯᱷᱳᱴᱳ ᱵᱷᱟᱱᱰᱟᱨ, ᱡᱟᱦᱟᱸ ᱡᱩᱫᱤ ᱵᱚᱱ ᱞᱟᱹᱭᱟ ᱯᱷᱳᱴᱳ ᱵᱷᱟᱱᱰᱟᱨ ᱮᱯᱞᱤᱠᱮᱥᱚᱱ ᱠᱟᱱᱟ᱾ ᱱᱚᱰᱮ ᱯᱨᱚᱪᱩᱨ ᱯᱷᱳᱴᱳᱥ ᱮᱢ ᱧᱟᱢᱟ᱾ ᱟᱢ ᱱᱚᱰᱮ ᱡᱟᱦᱟᱸ ᱞᱮᱠᱟᱱᱟᱜ ᱜᱮᱢ ᱥᱟᱨᱪᱟ, ᱟᱢ ᱵᱚᱞᱤᱣᱩᱰ ᱮᱠᱴᱟᱨᱥ ᱛᱷᱮᱠᱮ ᱥᱩᱨᱩ ᱠᱚᱨᱮ, ᱦᱚᱞᱤᱣᱩᱰ, ᱥᱟᱣᱩᱛᱷ ᱛᱷᱮᱠᱮ ᱥᱩᱨᱩ ᱠᱚᱨᱮ, ᱟᱵᱚᱨᱮᱱ ᱥᱟᱱᱛᱟᱞᱤ ᱤᱱᱰᱟᱥᱴᱨᱤ ᱨᱮ ᱡᱟᱦᱟᱸ ᱛᱤᱱᱟᱹᱜ ᱢᱮᱱᱟᱜ ᱠᱚᱣᱟ ᱩᱱᱠᱩᱣᱟᱜ ᱦᱚᱸ ᱯᱷᱳᱴᱳᱥ ᱮᱢ ᱧᱟᱢᱟ, ᱠᱤᱝᱵᱟ ᱡᱟᱦᱟᱸ ᱛᱤᱱᱟᱹᱜ ᱤᱭᱩᱴᱩᱵᱟᱨᱥ ᱠᱚ ᱢᱮᱱᱟᱜ ᱠᱚᱣᱟ ᱩᱱᱠᱩᱣᱟᱜ ᱡᱩᱫᱤ ᱟᱢ ᱛᱷᱟᱢᱵᱱᱮᱞ ᱮᱢ ᱯᱟᱸᱡᱟᱭ ᱛᱟᱠᱚᱣᱟ, ᱚᱸᱰᱮ ᱦᱚᱸ ᱩᱱᱠᱩᱣᱟᱜ ᱯᱷᱳᱴᱳ ᱥᱟᱶ ᱥᱟᱶᱛᱮ ᱛᱷᱟᱢᱵᱱᱮᱞᱥ ᱮᱢ ᱧᱟᱢ ᱛᱟᱠᱚᱣᱟ, ᱡᱚᱛᱚ ᱠᱤᱪᱷᱩᱢ ᱧᱟᱢᱟ ᱟᱨᱠᱤ᱾ ᱟᱢ ᱡᱟᱦᱟᱸ ᱞᱮᱠᱟᱱᱟᱜ ᱪᱷᱚᱵᱤ ᱥᱠᱮᱱ, ᱱᱟᱭᱚᱠ, ᱱᱟᱭᱤᱠᱟ, ᱦᱤᱨᱳ, ᱦᱤᱨᱳᱭᱤᱱᱥ, ᱱᱚᱰᱮ ᱧᱟᱢ ᱠᱚᱣᱟ᱾ ᱱᱚᱰᱮ ᱤᱧ ᱛᱚ ᱱᱚᱣᱟ ᱮᱯᱞᱤᱠᱮᱥᱚᱱ ᱧᱮᱞ ᱯᱮ ᱵᱷᱟᱭ, ᱠᱤᱪᱷᱩ ᱰᱮᱢᱳ ᱧᱮᱞ ᱯᱮ᱾ ᱱᱚᱣᱟ ᱦᱩᱭᱩᱜ ᱠᱟᱱᱟ ᱤᱢᱮᱡᱽ ᱥᱟᱨᱪ ᱢᱮᱱ, ᱡᱟᱦᱟᱸ ᱯᱞᱮ ᱥᱴᱳᱨ ᱨᱮ ᱮᱵᱮᱞᱮᱵᱮᱞ ᱜᱮᱭᱟ᱾ ᱛᱚ ᱤᱢᱮᱡᱽ ᱥᱟᱨᱪ ᱢᱮᱱ ᱯᱞᱮ ᱥᱴᱳᱨ ᱨᱮ ᱪᱟᱞᱟᱣ ᱠᱟᱛᱮ ᱯᱮ ᱤᱱᱥᱴᱚᱞ ᱫᱟᱲᱮᱭᱟᱜᱼᱟ᱾ ᱛᱚ ᱤᱧ ᱫᱚ ᱚᱞᱨᱮᱰᱤ ᱤᱱᱥᱴᱚᱞ ᱢᱮᱱᱟᱜ ᱛᱤᱧᱟᱹ᱾ ᱵᱟᱠᱷᱟᱡ ᱡᱮᱢᱚᱱ ᱥᱟᱱᱛᱟᱲᱤ ᱦᱤᱨᱳᱭᱤᱱ ᱤᱧ ᱯᱟᱸᱡᱟᱭᱮᱫ ᱠᱚᱣᱟ, ᱥᱟᱱᱛᱟᱲᱤ, ᱟᱪᱪᱷᱟ, ᱦᱤᱨᱳᱭᱤᱱ, ᱥᱟᱱᱛᱟᱲᱤ ᱦᱤᱨᱳᱭᱤᱱ ᱪᱷᱚᱵᱤ, ᱦᱤᱨᱳᱭᱤᱱ इनकी फोटो से फोटो चाहिए, ᱡᱟᱜᱮ ᱡᱟᱦᱟᱸ ᱜᱮ ᱦᱩᱭᱩᱜ᱾ ᱛᱚ ᱱᱚᱰᱮ ᱟᱹᱰᱤ ᱩᱛᱟᱹᱨ ᱥᱟᱱᱛᱟᱞᱤ ᱧᱮᱞ ᱠᱚᱯᱮ ᱦᱮᱡ ᱠᱟᱱᱟ᱾ ᱚᱸᱰᱮ ᱧᱮᱞ ᱠᱚᱯᱮ ᱟᱹᱰᱤ ᱩᱛᱟᱹᱨ ᱥᱟᱱᱛᱟᱞᱤ ᱮᱠᱴᱟᱨ ᱠᱚ ᱦᱮᱡ ᱠᱟᱱᱟ, ᱚᱱᱟ ᱥᱟᱱᱛᱟᱞᱤ ᱡᱚᱜᱚᱛ ᱨᱮᱱ ᱱᱟᱭᱤᱠᱟ ᱥᱮ ᱦᱤᱨᱳᱭᱤᱱ ᱠᱚᱣᱟᱜ ᱪᱷᱚᱵᱤ ᱯᱮ ᱧᱮᱞ ᱫᱟᱲᱮᱭᱟᱜᱼᱟ᱾ ᱡᱟᱨ ᱡᱮᱢᱚᱱ, ᱛᱚ ᱱᱚᱰᱮ ᱫᱚ ᱯᱷᱳᱴᱳᱥ ᱰᱟᱣᱩᱱᱞᱳᱰ ᱟᱹᱰᱤ ᱥᱚᱦᱚᱡᱽ ᱜᱮᱭᱟ᱾ ᱡᱮᱢᱚᱱ ᱤᱧ ᱥᱟᱵ ᱠᱟᱜ ᱯᱮ ᱥᱮᱨᱚᱠᱚᱢ ᱪᱷᱚᱵᱤ ᱛᱚ ᱡᱚᱛᱚ ᱜᱮ ᱪᱮᱦᱨᱟ ᱜᱮᱭᱟ, ᱵᱟᱹᱧ ᱵᱩᱡᱽ ᱫᱟᱲᱮᱭᱟᱜ ᱠᱟᱱᱟ ᱚᱠᱟᱴᱟᱜ ᱤᱧ ᱰᱟᱣᱩᱱᱞᱳᱰᱟ᱾ ᱛᱚ ᱥᱤᱢᱯᱤᱞᱤ ᱢᱤᱫᱴᱮᱱ ᱪᱷᱚᱵᱤ ᱰᱟᱣᱩᱱᱞᱳᱰ ᱠᱟᱛᱮᱧ ᱩᱫᱩᱜ ᱟᱯᱮ ᱠᱟᱱᱟ᱾ मुझे ये वाला चाहिए, कौन वाला? ये वाला। ᱛᱚ ᱱᱚᱜᱼᱚᱭ ᱰᱟᱣᱩᱱᱞᱳᱰ ᱚᱯᱥᱮᱱᱥ ᱯᱮ ᱧᱮᱞ ᱮᱫᱟ᱾ ᱛᱚ ᱚᱸᱰᱮ ᱰᱟᱣᱩᱱᱞᱳᱰ ᱞᱤᱝᱠ ᱠᱟᱛᱮ ᱟᱯᱮ ᱟᱥᱟᱱ ᱥᱟᱺᱦᱤᱡ ᱛᱮ ᱱᱚᱣᱟ ᱵᱷᱤᱰᱤᱭᱳᱥ ᱥᱮ ᱱᱚᱣᱟ ᱯᱷᱳᱴᱳᱥ ᱯᱮ ᱰᱟᱣᱩᱱᱞᱳᱰ ᱫᱟᱲᱮᱭᱟᱜᱼᱟ᱾ ᱱᱚᱰᱮ ᱫᱚ ᱵᱷᱤᱰᱤᱭᱳᱥ ᱫᱚ ᱵᱟᱝ ᱧᱟᱢᱚᱜᱼᱟ᱾ ᱟᱨ ᱱᱚᱣᱟ ᱨᱮᱫᱚ ᱟᱯᱞᱳᱰ ᱚᱯᱥᱮᱱᱥ ᱫᱚ ᱵᱟᱹᱱᱩᱜᱼᱟ ᱡᱮ ᱟᱯᱞᱳᱰ ᱠᱟᱛᱮ ᱡᱮ ᱯᱚᱭᱥᱟ ᱯᱮ ᱟᱨᱱᱤᱝᱟ, ᱱᱚᱣᱟ ᱨᱮᱫᱚ ᱚᱱᱟ ᱚᱯᱥᱮᱱᱥ ᱫᱚ ᱵᱟᱹᱱᱩᱜᱼᱟ᱾ ᱛᱚ ᱡᱟᱦᱟᱸ ᱯᱨᱚᱥᱮᱥ ᱠᱟᱱᱟ, ᱯᱮ᱾ ᱛᱚ ᱡᱟᱦᱟᱸ ᱪᱷᱚᱵᱤ ᱦᱟᱸᱰᱮᱧ ᱟᱯᱞᱳᱰ ᱠᱮᱫᱟ, ᱴᱷᱤᱠ ᱱᱚᱣᱟ ᱪᱷᱚᱵᱤ ᱦᱚᱸ ᱱᱚᱰᱮ ᱦᱮᱡ ᱠᱟᱱᱟ᱾ ᱛᱚ ᱟᱹᱰᱤ ᱥᱚᱦᱚᱡ ᱵᱷᱟᱵ ᱛᱤᱧ ᱟᱯᱞᱳᱰ ᱠᱮᱫᱟ᱾ ᱱᱚᱝᱠᱟ ᱜᱮ ᱟᱹᱰᱤ ᱠᱤᱪᱷᱩ ᱟᱢ ᱡᱩᱫᱤ ᱱᱚᱰᱮᱢ ᱥᱟᱨᱪᱟ, ᱢᱟᱱᱮ ᱯᱷᱳᱴᱳ, ᱡᱟᱦᱟᱸ ᱨᱮ ᱡᱩᱫᱤ ᱯᱷᱳᱴᱳ ᱫᱚᱨᱠᱟᱨ, ᱟᱢ ᱡᱩᱫᱤ ᱵᱷᱤᱰᱤᱭᱳ ᱥᱮ ᱢᱮᱱᱟᱜ ᱞᱟᱹᱜᱤᱫ ᱤᱭᱩᱴᱩᱵ ᱪᱮᱛᱟᱱ ᱨᱮ, ᱛᱚ ᱱᱚᱰᱮ ᱠᱷᱚᱡ ᱟᱢ ᱯᱷᱳᱴᱳ ᱥᱮᱢ ᱠᱟᱱᱮᱠᱴ ᱫᱟᱲᱮᱭᱟᱜᱼᱟ᱾ ᱢᱟ ᱛᱟᱦᱚᱞᱮ ᱡᱚᱦᱟᱨ ᱜᱮ, ᱟᱨ ᱤᱧ ᱦᱤᱡᱩᱜᱼᱟ ᱱᱮᱠᱥᱴ ᱵᱷᱤᱰᱤᱭᱳ ᱛᱮ᱾ ᱵᱩᱡᱽ ᱥᱮ ᱵᱩᱡᱽ ᱠᱮᱫᱟ, ᱵᱷᱤᱰᱤᱭᱳ ᱡᱩᱫᱤ ᱯᱮ ᱠᱩᱥᱤᱭᱟᱜᱼᱟ ᱛᱚ ᱥᱟᱵᱥᱠᱨᱟᱭᱤᱵ, ᱞᱟᱭᱤᱠ ᱯᱮ, ᱵᱟᱝ ᱯᱮ ᱠᱩᱥᱤᱭᱟᱜᱼᱟ ᱰᱤᱥᱞᱟᱭᱤᱠ ᱯᱮ, ᱠᱚᱢᱮᱱᱴ ᱦᱮᱡ ᱠᱟᱛᱮ ᱠᱟᱛᱮ ᱡᱟᱱᱟᱣ ᱯᱮ ᱪᱤᱠᱟ ᱵᱷᱤᱰᱤᱭᱳᱥ ᱯᱮ ᱟᱹᱭᱠᱟᱹᱣ ᱧᱟᱢ ᱠᱮᱫᱟ᱾ ᱟᱨ ᱪᱮᱱᱮᱞ ᱡᱩᱫᱤ ᱯᱮ ᱥᱮᱴᱮᱨ ᱠᱟᱱᱟ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱤᱧ ᱱᱟᱣᱟ ᱤᱭᱩᱴᱩᱵᱟᱨᱥ ᱠᱟᱹᱱᱟᱹᱧ, ᱛᱚ ᱡᱟᱦᱟᱸ ᱛᱤᱱᱟᱹᱜ ᱤᱭᱩᱴᱩᱵᱟᱨᱥ ᱢᱮᱱᱟᱜ ᱯᱮᱭᱟ ᱱᱟᱣᱟ ᱫᱚ ᱩᱱᱠᱩ ᱴᱷᱮᱱ ᱵᱤᱱᱛᱤ ᱛᱟᱦᱮᱱᱟ, ᱟᱯᱮ ᱤᱧᱟᱹᱜ ᱪᱮᱱᱮᱞ ᱥᱟᱵᱥᱠᱨᱟᱭᱤᱵ ᱯᱮ, ᱤᱧ ᱟᱯᱮ ᱪᱮᱱᱮᱞ ᱥᱟᱵᱥᱠᱨᱟᱭᱤᱵ᱾ ᱢᱟ ᱛᱚᱵᱮ ᱡᱚᱦᱟᱨ ᱜᱮ, ᱟᱨ ᱤᱧ ᱱᱮᱠᱥᱴ ᱵᱷᱤᱰᱤᱭᱳ ᱛᱮ᱾